ᱥᱟᱱᱛᱟᱞᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱱᱟᱣᱟ ᱢᱤᱫᱴᱟᱝ ᱱᱳᱴᱤᱯᱷᱤᱠᱮᱥᱚᱱ ᱱᱚᱰᱮ ᱠᱚ ᱮᱢ ᱟᱠᱟᱫᱟ᱾ ᱰᱮᱴ ᱦᱩᱭᱩᱜ ᱠᱟᱱᱟ 19/9/2024᱾ ᱚᱱᱟ ᱱᱳᱴᱤᱥ ᱚᱠᱟ ᱠᱷᱚᱱ ᱯᱟᱵᱽᱞᱤᱥ ᱠᱟᱱᱟ? West Bengal Council of Higher Secondary Education, Vidyasagar Bhavan, ᱛᱚ ᱢᱮᱢᱳ ᱱᱚᱢᱵᱚᱨ ᱱᱚᱣᱟ ᱠᱚ ᱢᱮᱱᱟᱜ ᱟᱠᱟᱫᱟ᱾ ᱱᱚᱰᱮ ᱪᱮᱫ ᱞᱮᱫᱟᱭ? Notification regarding model question paper. ᱛᱚ ᱢᱚᱰᱮᱞ ᱠᱚᱥᱪᱮᱱ ᱯᱮᱯᱟᱨ ᱤᱫᱤ ᱠᱟᱛᱮ ᱡᱟᱦᱟᱸ ᱢᱤᱫᱴᱟᱝ ᱱᱳᱴᱤᱯᱷᱤᱠᱮᱥᱚᱱ ᱱᱟᱣᱟᱛᱮ ᱯᱚᱨᱥᱚᱫ ᱠᱷᱚᱱᱟᱜ ᱩᱪᱷᱟᱹᱱ ᱟᱠᱟᱱᱟ᱾ ᱱᱚᱰᱮ ᱪᱮᱫ ᱮ ᱢᱮᱱ ᱦᱚᱪᱚᱭᱮᱫᱟᱭ? Based on suggestion for subject expert and approval for the member of syllabus committee, the subject wise guidance regarding the syllabus and question pattern as given below are to be noted. ᱛᱚ ᱢᱮᱱᱫᱟᱭ ᱡᱮ, ᱦᱮᱸ, ᱢᱤᱫᱴᱟᱝ ᱵᱮᱥ ᱛᱮ ᱡᱮ ᱥᱟᱵᱡᱮᱠᱴ ᱨᱮᱱ ᱡᱟᱦᱟᱸᱭ ᱮᱠᱥᱯᱟᱨᱴ ᱢᱮᱱᱟᱜ ᱠᱚᱣᱟ, ᱩᱱᱠᱩ ᱠᱚ ᱮᱯᱨᱩᱵᱷ ᱠᱟᱫᱟ, ᱮᱵᱚᱝ ᱚᱱᱠᱟ ᱥᱟᱵᱡᱮᱠᱴ ᱵᱟ ᱥᱤᱞᱮᱵᱟᱥ ᱡᱟᱦᱟᱸᱭ ᱠᱚᱢᱤᱴᱤ ᱠᱚ ᱜᱚᱴᱷᱚᱱ ᱟᱠᱟᱫᱟ, ᱩᱱᱠᱩ ᱠᱚ ᱪᱤᱠᱟᱹ ᱠᱟᱫᱟ ᱡᱮ ᱱᱚᱣᱟ ᱥᱟᱵᱡᱮᱠᱴ ᱣᱟᱭᱤᱡ ᱜᱟᱭᱰᱮᱱᱥ ᱠᱚ ᱮᱢ ᱟᱠᱟᱫᱟ, ᱮᱵᱚᱝ ᱥᱤᱞᱮᱵᱟᱥ ᱪᱮᱫᱠᱟ ᱟᱨ ᱚᱱᱟ ᱠᱚᱥᱪᱮᱱ ᱯᱮᱴᱟᱨᱱ ᱪᱮᱫ ᱚᱠᱟ ᱞᱮᱠᱟᱱ ᱠᱚᱨᱟᱣ ᱫᱚᱨᱠᱟᱨ ᱠᱟᱱᱟ, ᱚᱱᱟ ᱤᱫᱤ ᱠᱟᱛᱮ ᱱᱚᱰᱮ ᱮᱢ ᱟᱠᱟᱫᱟ ᱠᱚ᱾ ᱱᱚᱰᱮ ᱠᱚ ᱮᱢ ᱮᱫᱟ ᱵᱮᱝᱜᱚᱞᱤ ᱡᱮᱢᱚᱱ ᱢᱮᱱᱟᱜ ᱟᱠᱟᱫᱟ, ᱛᱚ ᱥᱟᱱᱛᱟᱞᱤ ᱨᱮᱦᱚᱸ ᱡᱟᱦᱟᱸᱭ ᱯᱟᱹᱴᱷᱩᱣᱟᱹ ᱢᱮᱱᱟᱜ ᱠᱚᱣᱟ, ᱩᱱᱠᱩ ᱤᱫᱤ ᱠᱟᱛᱮ ᱦᱚᱸ ᱱᱚᱰᱮ ᱱᱚᱝᱠᱟ ᱜᱮ ᱥᱮᱢ ᱯᱮᱴᱟᱨᱱ, ᱞᱮᱝᱜᱩᱭᱮᱡᱽ ᱨᱮᱱᱟᱜ ᱫᱚ ᱡᱟᱦᱟᱸ ᱞᱮᱠᱟ ᱠᱚᱥᱪᱮᱱ ᱯᱮᱴᱟᱨᱱ ᱦᱩᱭᱩᱜ ᱟᱠᱟᱫᱟ, ᱯᱷᱟᱥᱴ ᱞᱮᱝᱜᱩᱭᱮᱡᱽ, ᱥᱮᱠᱮᱱᱰ ᱞᱮᱝᱜᱩᱭᱮᱡᱽ, ᱦᱮᱸ, ᱡᱮᱢᱚᱱ ᱟᱵᱚ ᱥᱟᱱᱛᱟᱲ ᱯᱟᱹᱴᱷᱩᱣᱟᱹ ᱠᱚ ᱞᱟᱹᱜᱤᱫ ᱫᱚ ᱚᱱᱠᱟ ᱜᱮ ᱦᱩᱭᱩᱜᱼᱟ᱾ ᱵᱟᱝᱞᱟ ᱨᱮᱱᱟᱜ ᱚᱠᱟ ᱞᱮᱠᱟᱱ ᱯᱮᱴᱟᱨᱱ, ᱚᱱᱠᱟᱱᱟᱜ ᱯᱮᱴᱟᱨᱱ ᱛᱮᱜᱮ ᱵᱟᱝᱞᱟ ᱥᱟᱶᱛᱮ ᱥᱟᱱᱛᱟᱞᱤ ᱢᱤᱰᱤᱭᱟᱢ ᱮᱠᱤ ᱜᱮ ᱦᱩᱭᱩᱜᱼᱟ᱾ ᱱᱚᱰᱮ ᱵᱚᱱ ᱧᱮᱞ ᱞᱟᱹᱜᱤᱫ ᱡᱮ ᱵᱟᱝᱞᱟ ᱨᱮ ᱪᱮᱫ ᱮ ᱢᱮᱱ ᱦᱚᱪᱚᱭᱮᱫᱟ, there will be no separate section question 2 and 3 marks in the semester 2 and semester 4 question paper. Question will be set in their of 2 plus 3 ᱥᱚᱢᱟᱱ 5 ᱢᱟᱨᱠᱥ᱾ ᱢᱮᱱ ᱫᱚ ᱦᱩᱭᱩᱜ ᱠᱟᱱᱟ ᱥᱮᱠᱮᱱᱰ ᱥᱮᱢᱤᱥᱴᱟᱨ ᱟᱨ ᱯᱷᱳᱨᱛᱷ ᱥᱮᱢᱤᱥᱴᱟᱨ ᱡᱟᱦᱟᱸ ᱯᱚᱨᱤᱠᱠᱷᱟ ᱦᱩᱭᱩᱜ ᱠᱟᱫᱟ, ᱱᱚᱣᱟ ᱫᱚ 2 ᱱᱟᱢᱵᱟᱨ ᱨᱮᱱᱟᱜ ᱟᱨ 3 ᱱᱟᱢᱵᱟᱨ ᱨᱮᱱᱟᱜ ᱛᱟᱦᱮᱸ ᱫᱟᱲᱮᱭᱟᱜᱼᱟ, ᱮᱵᱚᱝ ᱪᱮᱫ 2 ᱮᱵᱚᱝ 3 ᱢᱮᱥᱟ ᱠᱟᱛᱮ 5 ᱱᱟᱢᱵᱟᱨ ᱱᱚᱝᱠᱟᱱᱟᱜ ᱠᱚᱥᱪᱮᱱ ᱠᱚ ᱠᱚᱨᱟᱣ ᱦᱩᱭᱩᱜᱼᱟ ᱚᱱᱟ ᱯᱮᱴᱟᱨᱱ ᱛᱮ᱾ ᱦᱮᱸ, ᱱᱚᱣᱟ ᱯᱮᱴᱟᱨᱱ ᱛᱮ 2 ᱯᱞᱟᱥ 3 ᱥᱚᱢᱟᱱ 5 ᱱᱟᱢᱵᱟᱨ ᱠᱚᱥᱪᱮᱱ ᱵᱮᱥᱰ ᱛᱟᱦᱮᱱᱟ᱾ ᱟᱨ ᱠᱚᱛᱚᱠ ᱜᱩᱞᱳ ᱡᱟᱦᱟᱸ ᱫᱚ ᱛᱟᱦᱮᱱᱟ 2 ᱱᱟᱢᱵᱟᱨ ᱠᱟᱛᱮ ᱥᱩᱫᱷᱩ ᱛᱟᱦᱮᱱᱟ, ᱟᱨ ᱥᱤᱝᱜᱮᱞ ᱦᱚᱸ ᱠᱤᱱᱛᱩ 5 ᱢᱟᱨᱠᱥ ᱨᱮᱱᱟᱜ ᱢᱤᱫᱴᱟᱝ ᱠᱩᱠᱞᱤ ᱛᱟᱦᱮᱸ ᱫᱟᱲᱮᱭᱟᱜᱼᱟ᱾ ᱛᱚ ᱚᱱᱟ ᱠᱚ ᱢᱮᱱᱴᱮᱱ ᱦᱩᱭᱩᱜᱼᱟ, ᱱᱚᱰᱮ ᱠᱚ ᱢᱮᱱ ᱠᱟᱫᱟ, ᱦᱮᱸ ᱥᱮ᱾ ᱛᱚ ᱤᱝᱞᱤᱥ ᱨᱮ ᱡᱩᱫᱤ ᱵᱚᱱ ᱧᱮᱞᱟ, ᱱᱚᱰᱮ ᱪᱮᱫ ᱞᱟᱹᱭᱫᱟᱭ? ᱤᱝᱞᱤᱥ ᱵᱤ ᱡᱟᱦᱟᱸ ᱫᱚ ᱥᱮᱠᱮᱱᱰ ᱞᱮᱝᱜᱩᱭᱮᱡᱽ, ᱫᱚ clarification regarding question no. 1 and 3, semester 2 and 4 respectively, though some extra alternative question have been provided in the model question paper, the examination question should strictly follow the published question pattern. 1 ᱟᱨ 3 ᱱᱟᱢᱵᱟᱨ ᱥᱮᱢᱤᱥᱴᱟᱨ ᱡᱟᱦᱟᱸ ᱱᱚᱰᱮ ᱚᱱᱟᱜᱮ ᱞᱟᱹᱭ ᱫᱟᱭ ᱡᱮ ᱚᱱᱟ ᱠᱞᱟᱨᱤᱯᱷᱤᱠᱮᱥᱚᱱ ᱨᱤᱜᱟᱨᱰᱤᱝ ᱯᱷᱚᱞᱳ ᱦᱩᱭᱩᱜᱼᱟ, ᱚᱞᱴᱟᱨᱱᱮᱴᱤᱵᱷ ᱠᱚᱥᱪᱮᱱ ᱫᱚᱦᱚ ᱦᱩᱭᱩᱜᱼᱟ ᱞᱟᱹᱭ ᱫᱟᱭ᱾ ᱛᱚ ᱥᱟᱢ ᱢᱚᱰᱮᱞ ᱠᱚᱥᱪᱮᱱ ᱡᱟᱦᱟᱸ 2 ᱨᱮ ᱪᱮᱫ ᱞᱟᱹᱭ ᱫᱟᱭ ᱡᱮ some model question of class 11 semester 1 comprising various type MCQ are being uploaded along with this notification. Requiring no. 7 and class 11 semester 2 and requested should be read a give below. ᱢᱮᱱᱫᱚ ᱪᱮᱫ ᱞᱮᱠᱟ ᱦᱩᱭ ᱫᱟᱲᱮᱭᱟᱜᱼᱟ? Writing a paragraph about your neighbour and locality, 150 word, 10 mark, ᱚᱛᱷᱚᱵᱟ letter to the editor English newspaper, ᱚᱱᱟ ᱤᱫᱤ ᱠᱟᱛᱮ 5᱾ ᱚᱱᱟ ᱥᱟᱶ ᱪᱮᱫ ᱛᱟᱦᱮᱱᱟ? There will be tree plantation program held in your school, read a event report on this, 5 marks. 5, 5, 10 ᱟᱨ ᱱᱚᱰᱮ 20᱾ ᱛᱚ ᱱᱚᱣᱟ ᱤᱫᱤ ᱠᱟᱛᱮ ᱱᱚᱰᱮ ᱠᱚᱥᱪᱮᱱ ᱯᱮᱯᱟᱨ ᱱᱚᱰᱮ ᱯᱮᱴᱟᱨᱱ ᱠᱚ ᱧᱮᱞ ᱦᱩᱭᱱᱟ, ᱵᱟᱝᱞᱟ ᱮᱵᱚᱝ ᱤᱝᱨᱮᱡᱤ ᱡᱟᱦᱟᱸ ᱫᱚ ᱠᱚᱥᱪᱮᱱ ᱯᱮᱯᱟᱨ ᱨᱮᱱᱟᱜ ᱡᱟᱦᱟᱸ ᱥᱮᱢᱤᱥᱴᱟᱨ 2 ᱨᱮᱱᱟᱜ ᱡᱟᱦᱟᱸ ᱠᱚᱥᱪᱮᱱ ᱯᱮᱴᱟᱨᱱ ᱚᱠᱟ ᱞᱮᱠᱟ ᱦᱩᱭᱩᱜ ᱠᱟᱫᱟ ᱟᱨ ᱪᱮᱫ ᱞᱮᱠᱟᱱᱟᱜ ᱠᱩᱠᱞᱤ ᱫᱚᱦᱚ ᱜᱟᱱᱚᱜᱼᱟ, ᱱᱚᱣᱟ ᱤᱫᱤ ᱠᱟᱛᱮ ᱱᱚᱰᱮ ᱱᱚᱣᱟ ᱵᱟᱠᱷᱨᱟᱛᱮ ᱳᱭᱮᱥᱴ ᱵᱮᱝᱜᱚᱞ ᱪᱮᱫ ᱠᱟᱣᱩᱱᱥᱤᱞ ᱚᱯᱷ ᱥᱮᱠᱮᱱᱰᱟᱨᱤ ᱮᱰᱩᱠᱮᱥᱚᱱ ᱚᱸᱰᱮ ᱠᱚ ᱱᱳᱴᱤᱥ ᱯᱟᱵᱽᱞᱤᱥ ᱠᱟᱱᱟ, ᱱᱚᱣᱟ ᱠᱚ ᱢᱮᱱ ᱦᱚᱪᱚ ᱟᱠᱟᱫᱟ᱾ ᱮᱨᱯᱚᱨ ᱮᱴᱟᱜ ᱥᱟᱵᱡᱮᱠᱴ ᱤᱫᱤ ᱠᱟᱛᱮ ᱯᱚᱨᱚᱵᱚᱨᱛᱤ ᱵᱷᱤᱰᱤᱭᱳ ᱨᱮᱵᱚᱱ ᱜᱟᱞᱢᱟᱨᱟᱣᱟ᱾ ᱛᱚ ᱮᱴᱟᱜ ᱫᱚ ᱥᱟᱵᱡᱮᱠᱴ ᱤᱫᱤ ᱠᱟᱛᱮ ᱨᱮᱦᱚᱸ ᱠᱚ ᱮᱢ ᱟᱠᱟᱫᱟ᱾ ᱛᱚ ᱮᱴᱟᱜ ᱠᱚ ᱥᱟᱵᱡᱮᱠᱴ ᱫᱚ ᱯᱚᱨᱚᱵᱚᱨᱛᱤ ᱵᱷᱤᱰᱤᱭᱳ ᱨᱮᱵᱚᱱ ᱜᱟᱞᱢᱟᱨᱟᱣᱟ, ᱡᱮ ᱠᱟᱨᱚᱱ ᱦᱩᱭᱩᱜ ᱠᱟᱱᱟ ᱱᱚᱣᱟ ᱵᱷᱤᱰᱤᱭᱳ ᱟᱹᱰᱤ ᱢᱟᱨᱟᱝᱚᱜ ᱠᱷᱟᱹᱛᱤᱨ ᱛᱮ ᱫᱚᱥᱟᱨ ᱵᱷᱤᱰᱤᱭᱳ ᱨᱮ ᱚᱱᱟ ᱠᱚᱫᱚ ᱵᱚᱱ ᱜᱟᱞᱢᱟᱨᱟᱣᱟ᱾